ᱯᱟᱥᱴᱟ ᱠᱷᱚᱱ ᱡᱚᱦᱟᱨ᱾ ᱟᱨ ᱛᱮᱦᱮᱧᱟᱜ ᱵᱞᱚᱜ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱦᱟᱸᱜ ᱵᱮᱸᱜᱟᱲ ᱵᱟᱲᱜᱮ ᱥᱮᱫ ᱪᱟᱞᱟᱣ ᱦᱩᱭᱩᱜ ᱠᱟᱱᱟ᱾ ᱩᱦᱩ, ᱡᱟᱹᱱᱩᱢ ᱞᱮᱯᱲᱟᱭᱮᱱᱟᱹᱧ᱾ ᱚᱱᱠᱟ ᱫᱚ ᱟᱹᱛᱷᱟᱹᱲᱤ ᱫᱚ ᱟᱞᱚᱢ ᱜᱚᱫᱟ ᱱᱚᱣᱟ ᱵᱮᱸᱜᱟᱲ᱾ ᱢᱟᱨᱟᱝ ᱢᱟᱨᱟᱝ ᱵᱮᱸᱜᱟᱲ᱾ ᱧᱮᱞ ᱴᱷᱤᱠ ᱠᱟᱛᱮ ᱜᱚᱫ᱾ ᱢᱟᱨᱟᱝ ᱡᱚ ᱟᱠᱟᱱᱟ᱾ ᱩᱱᱟᱹᱜ ᱢᱟᱨᱟᱝ ᱢᱟᱨᱟᱝ ᱡᱚ ᱟᱠᱟᱱᱟ᱾ ᱛᱤᱱᱟᱹᱜ ᱜᱟᱱ ᱚᱰᱚᱠᱚᱜ ᱠᱟᱱᱟ ᱜᱚᱫ ᱠᱟᱛᱮᱫ ᱧᱮᱞ ᱦᱩᱭᱩᱜᱼᱟ᱾ ᱱᱤᱛᱚᱜ ᱫᱚ ᱧᱮᱞᱟᱵᱚᱱ ᱛᱤᱱᱟᱹᱜ ᱰᱷᱮᱨ ᱵᱚᱱ ᱜᱚᱫ ᱠᱮᱜᱼᱟ᱾ ᱯᱷᱟᱥᱴ ᱜᱚᱫ ᱠᱟᱱᱟ ᱱᱚᱣᱟ ᱫᱚ ᱦᱟᱸᱜ᱾ ᱟᱹᱰᱤ ᱯᱩᱦᱟᱹ ᱡᱟᱹᱱᱩᱢᱮᱱᱟ ᱱᱚᱣᱟ ᱵᱮᱸᱜᱟᱲ ᱫᱚ᱾ ᱠᱟᱱ ᱜᱮᱭᱟ ᱨᱟᱸᱜᱟ ᱪᱚᱸᱜᱟ ᱜᱚᱴᱟ ᱫᱟᱨᱮ ᱡᱟᱹᱱᱩᱢ᱾ ᱟᱹᱰᱤ ᱠᱚᱰᱨᱟ ᱡᱟᱹᱱᱩᱢ ᱵᱮᱸᱜᱟᱲ ᱠᱟᱱᱟ ᱱᱚᱣᱟ ᱫᱚ᱾ ᱞᱟᱥᱮᱨ ᱩᱛᱟᱹᱨᱟ ᱱᱚᱣᱟ ᱡᱟᱹᱱᱩᱢ ᱫᱚ᱾ ᱤᱱᱟᱹᱜ ᱜᱮ ᱚᱰᱚᱠ ᱞᱮᱱᱟ᱾ ᱩᱱᱟᱹᱜ ᱢᱟᱨᱟᱝ ᱢᱟᱨᱟᱝ ᱦᱩᱭᱱᱟ, 6 ᱠᱤᱞᱳ ᱚᱰᱚᱠᱮᱱᱟ ᱵᱮᱥᱟᱜ, ᱟᱨ ᱛᱤᱡᱩᱣᱟᱜ ᱫᱚ ᱦᱟᱸᱜ 2 ᱠᱤᱞᱳ ᱜᱟᱱ ᱚᱰᱚᱠ ᱟᱠᱟᱱᱟ᱾ ᱟᱫᱚ ᱚᱱᱟ ᱫᱚ ᱯᱷᱟᱥᱴᱮ ᱜᱚᱫ ᱠᱟᱱᱟ ᱛᱟᱦᱮᱸᱫ ᱥᱮ, ᱮᱱᱠᱷᱟᱱ ᱫᱚ ᱦᱟᱸᱜ ᱟᱪᱪᱷᱟ ᱧᱚᱜ ᱜᱮ ᱚᱰᱚᱠ ᱟᱠᱟᱱᱟ᱾ ᱤᱱᱟᱹ ᱯᱚᱨᱮ ᱦᱟᱸᱜ ᱵᱚᱱ ᱧᱮᱞᱟ ᱦᱟᱱᱛᱮ ᱦᱤᱡᱩᱜ ᱦᱟᱴ ᱠᱚᱛᱮ ᱛᱤᱱᱟᱹᱜ ᱚᱰᱚᱠᱚᱜ ᱠᱟᱱᱟ᱾ ᱱᱤᱛᱚᱜ ᱫᱚ ᱦᱟᱸᱜ ᱦᱟᱴ ᱥᱮᱫ ᱪᱟᱞᱟᱣ ᱦᱩᱭᱩᱜ ᱠᱟᱱᱟ᱾ ᱛᱮᱦᱮᱧ ᱫᱚ ᱠᱚᱞᱮᱡᱽ ᱥᱮᱫ ᱫᱚ ᱵᱟᱹᱧ ᱪᱟᱞᱟᱜ ᱠᱟᱱᱟ ᱦᱟᱸᱜ᱾ ᱦᱟᱴ ᱫᱚ ᱦᱟᱸᱜ ᱚᱱᱠᱟ ᱫᱚ ᱵᱟᱝᱟ, ᱟᱫᱚ ᱵᱩᱴ ᱢᱤᱫᱴᱮᱡ ᱦᱟᱸᱜ ᱤᱧ ᱤᱫᱤᱭᱮᱫᱼᱟ, ᱥᱤᱞᱟᱹᱭ ᱧᱚᱜ ᱦᱚᱪᱚ ᱧᱚᱜᱟᱹᱧ, ᱪᱤᱨᱟᱹ ᱠᱟᱱᱟ ᱚᱱᱮ ᱵᱩᱴ᱾ ᱱᱚᱜᱼᱚ ᱱᱚᱝᱠᱟ ᱪᱤᱨᱟᱹ ᱟᱠᱟᱱᱟ᱾ ᱟᱫᱚ ᱱᱤᱛᱚᱜ ᱜᱤᱧ ᱨᱩᱣᱟᱹᱲᱮᱱᱟ ᱦᱟᱸᱜ ᱛᱟᱵᱚᱱ᱾ ᱟᱨ ᱱᱚᱜᱼᱚᱭ ᱱᱚᱣᱟ ᱡᱚᱛᱚᱧ ᱥᱤᱞᱟᱹᱭ ᱟᱹᱜᱩ ᱧᱚᱜ ᱠᱮᱜᱼᱟ᱾ ᱱᱚᱜᱼᱚᱭ ᱱᱚᱝᱠᱟᱛᱮ ᱪᱤᱨᱟᱹ ᱞᱮᱱ ᱛᱟᱦᱮᱸᱫ, ᱚᱱᱮ ᱪᱤᱨᱟᱹ ᱪᱤᱱᱦᱟᱹ ᱠᱚ ᱪᱤᱱᱦᱟᱹᱜ ᱠᱟᱱᱟ, ᱥᱤᱞᱟᱹᱭ ᱪᱤᱱᱦᱟᱹ ᱠᱚ᱾ ᱟᱫᱚ ᱥᱤᱞᱟᱹᱭ ᱟᱹᱜᱩ ᱧᱚᱜ ᱠᱮᱜᱼᱟᱹᱧ᱾ ᱟᱨ ᱱᱚᱜᱼᱚᱭ ᱪᱤᱱᱤᱧ ᱟᱹᱜᱩ ᱧᱚᱜ ᱠᱮᱜᱼᱟ᱾ ᱟᱫᱟ ᱟᱨ ᱪᱮᱫ ᱵᱩᱞᱩᱝ ᱤᱧ ᱟᱹᱜᱩ ᱧᱚᱜ ᱠᱮᱜᱼᱟ, ᱤᱱᱟᱹᱜ ᱫᱷᱟᱨᱟ ᱜᱮ᱾ ᱟᱨ ᱟᱭᱳ ᱵᱟᱠᱷᱨᱟ ᱱᱚᱜᱼᱚᱭ ᱢᱮᱰᱤᱥᱤᱱ ᱤᱧ ᱟᱹᱜᱩ ᱧᱚᱜ ᱠᱮᱜᱼᱟ᱾ ᱟᱨ ᱤᱱᱟᱹᱜ ᱫᱷᱟᱨᱟ ᱜᱮ ᱯᱟᱞᱮᱫ᱾ ᱱᱚᱣᱟ ᱫᱚ ᱪᱮᱫ ᱪᱟ ᱯᱟᱹᱛᱤᱧ ᱟᱹᱜᱩ ᱛᱚᱨᱟ ᱠᱮᱜᱼᱟ᱾ ᱦᱟᱴ ᱠᱷᱚᱱ ᱦᱮᱡ ᱠᱟᱛᱮᱫ ᱡᱤᱨᱟᱹᱣ ᱵᱟᱲᱟ ᱦᱩᱭᱱᱟ, ᱫᱟᱠᱟ ᱠᱚ ᱡᱚᱢ ᱵᱟᱲᱟ ᱦᱩᱭᱱᱟ᱾ ᱟᱨ ᱱᱤᱛᱚᱜ ᱫᱚ ᱯᱩᱱᱰᱟᱹᱦᱤ ᱥᱚᱨᱦᱟᱭᱚᱜ ᱠᱟᱱᱟ ᱠᱚ, ᱚᱸᱰᱮᱧ ᱪᱟᱞᱟᱜ ᱠᱟᱱᱟ ᱦᱟᱸᱜ ᱱᱤᱛᱚᱜ ᱫᱚ᱾ ᱟᱹᱛᱩ ᱥᱮᱴᱮᱨ ᱦᱩᱭᱱᱟ ᱦᱟᱸᱜ᱾ ᱟᱨ ᱡᱚᱛᱚ ᱠᱚ ᱨᱟᱹᱥᱠᱟᱹᱭᱮ᱾ ᱟᱹᱰᱤ ᱠᱚᱲᱟ ᱨᱟᱹᱥᱠᱟᱹ ᱛᱮᱠᱚ ᱥᱮᱨᱮᱧᱮᱜᱼᱟ ᱛᱟᱵᱚᱱ ᱱᱩᱠᱩ ᱫᱚ ᱦᱟᱸᱜ᱾ ᱟᱹᱛᱩ ᱫᱤᱥᱚᱢ, ᱫᱤᱥᱚᱢ ᱥᱟᱱᱟᱢ᱾ ᱰᱟᱹᱝᱨᱤ ᱠᱚ ᱞᱟᱜᱟ ᱟᱹᱜᱩᱭᱮᱫ ᱠᱚᱣᱟ ᱟᱹᱪᱩᱨ ᱠᱚ ᱞᱟᱹᱜᱤᱫ ᱠᱚ ᱱᱚᱰᱮ᱾ ᱱᱩᱭ ᱰᱟᱹᱝᱨᱤ ᱞᱮᱵᱮᱫ ᱠᱮᱜᱼᱟᱭ ᱦᱟᱸᱜ, ᱱᱟᱞᱟ ᱰᱟᱝᱨᱟ ᱠᱟᱱᱟᱭ, ᱢᱟᱨᱟᱝ ᱩᱛᱟᱹᱨ ᱰᱟᱝᱨᱟ ᱠᱟᱱᱟᱭ᱾ ᱛᱟᱵᱚᱱ, ᱛᱟᱵᱚᱱ᱾ ᱟᱹᱰᱤ ᱢᱟᱨᱟᱝ ᱰᱟᱝᱨᱟ ᱠᱟᱱᱟᱭ, ᱦᱚᱲ ᱯᱟᱨᱚᱢᱮ ᱛᱤᱸᱜᱩ ᱟᱠᱟᱱᱟ᱾ ᱟᱛᱟᱨ ᱪᱟᱹᱞᱩ ᱟᱠᱟᱱᱟ ᱦᱟᱸᱜ, ᱚᱱᱮ ᱪᱮᱫ ᱯᱟᱬᱚ ᱪᱚᱠᱚ ᱢᱮᱛᱟᱜᱟᱜ᱾ ᱫᱚᱦᱚ ᱦᱚᱴᱚ ᱢᱮ, ᱵᱟᱥ, ᱫᱚᱦᱚ ᱦᱚᱴᱚ ᱢᱮ ᱚᱸᱰᱮ᱾ ᱛᱟᱦᱮᱱᱟ, ᱛᱟᱦᱮᱱᱟ᱾ ᱵᱟᱥ, ᱛᱟᱦᱮᱱᱟ᱾ ᱡᱩᱞᱩᱜᱼᱟ ᱱᱟᱦᱟᱜ᱾ ᱨᱟᱠᱟᱵ ᱮᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱥᱟᱱᱟᱢ ᱠᱚ ᱤᱧ ᱯᱟᱦᱴᱟ ᱠᱷᱚᱱ ᱜᱚᱰ ᱡᱚᱦᱟᱨ᱾